ᱵᱟᱝ ᱫᱚ ᱤᱱᱴᱟᱨᱱᱮᱴ ᱛᱟᱦᱮᱸ ᱠᱟᱱᱟ, ᱵᱟᱝ ᱫᱚ ᱵᱤᱡᱽᱞᱤ ᱛᱟᱦᱮᱸ ᱠᱟᱱᱟ, ᱵᱟᱝ ᱫᱚ ᱥᱚᱝᱵᱤᱫᱷᱟᱱ ᱛᱟᱦᱮᱸ ᱠᱟᱱᱟ, ᱵᱟᱝ ᱫᱚ ᱤᱱᱥᱟᱯ ᱛᱟᱦᱮᱸ ᱠᱟᱱᱟ᱾ ᱥᱤᱨᱯ ᱢᱤᱫᱴᱮᱱ ᱛᱟᱦᱮᱸ ᱠᱟᱱᱟ, ᱡᱩᱞ, ᱡᱩᱞ᱾ ᱟᱝᱨᱮᱡᱽ ᱟᱵᱚᱣᱟᱜ ᱡᱩᱢᱤ ᱡᱟᱭᱜᱟ ᱠᱚ ᱨᱮᱡ ᱮᱫ ᱵᱚᱱ ᱛᱟᱦᱮᱱᱟ, ᱵᱟᱹᱦᱩ ᱵᱤᱴᱤ ᱥᱟᱶ ᱱᱟᱦᱟᱪᱟᱨ ᱠᱚ ᱠᱟᱹᱢᱤᱭᱮᱫ ᱠᱟᱱ ᱛᱟᱦᱮᱱᱟ᱾ ᱢᱮᱱᱠᱷᱟᱱ ᱥᱤᱫᱚ ᱠᱟᱹᱱᱦᱩ ᱥᱮᱸᱜᱮᱞ ᱞᱮᱠᱟ ᱠᱤᱱ ᱦᱮᱡ ᱞᱮᱱᱟ, ᱟᱨ ᱩᱱᱠᱤᱱ ᱫᱚ ᱟᱵᱚᱣᱟᱜ ᱵᱤᱨ ᱵᱩᱨᱩ ᱫᱟᱨᱮ ᱱᱟᱹᱲᱤ ᱡᱮᱨᱮᱫ ᱞᱟᱹᱜᱤᱫ ᱫᱚ ᱵᱟᱹᱠᱤᱱ ᱦᱮᱡ ᱠᱟᱱᱟ, ᱩᱱᱠᱤᱱ ᱫᱚ ᱤᱛᱤᱦᱟᱥ ᱨᱮ ᱥᱮᱸᱜᱮᱞ ᱞᱟᱜᱟᱣ ᱞᱟᱹᱜᱤᱫ ᱠᱤᱱ ᱦᱮᱡ ᱞᱮᱱᱟ᱾ रुकेगा नहीं साला। ᱱᱤᱭᱟᱹ ᱛᱟᱦᱮᱸ ᱠᱟᱱᱟ 1885 ᱨᱮᱭᱟᱜ ᱦᱩᱞ ᱵᱤᱨᱳᱫᱷ᱾ ᱵᱟᱝ ᱫᱚ ᱥᱮᱱᱟ ᱠᱚ ᱛᱟᱦᱮᱸ ᱠᱟᱱᱟ, ᱵᱟᱝ ᱫᱚ ᱦᱟᱛᱤᱭᱟᱨ ᱛᱟᱦᱮᱸ ᱠᱟᱱᱟ, ᱥᱤᱨᱯ ᱟᱜ ᱥᱟᱨ ᱠᱟᱹᱯᱤ ᱛᱟᱨᱣᱟᱲᱤ ᱛᱟᱦᱮᱸ ᱠᱟᱱᱟ ᱟᱨ ᱟᱛᱢᱟ ᱥᱚᱢᱢᱟᱱ᱾ ᱟᱨ ᱩᱱ ᱥᱚᱢᱚᱭ ᱯᱩᱨᱟᱹ ᱟᱣᱟᱡᱽ ᱜᱩᱸᱡᱟᱹᱜ ᱠᱟᱱ ᱛᱟᱦᱮᱱᱟ ᱡᱮ ᱟᱝᱨᱮᱡᱽ ᱫᱚ ᱱᱤᱭᱟᱹ ᱵᱷᱟᱨᱚᱛ ᱫᱤᱥᱚᱢ ᱨᱮᱫᱚ ᱵᱟᱞᱮ ᱨᱟᱡᱽ ᱦᱚᱪᱚ ᱟᱠᱚᱣᱟ᱾ 2025 ᱨᱮᱭᱟᱜ ᱵᱟᱝ ᱫᱚ ᱱᱤᱛᱚᱜ ᱟᱝᱨᱮᱡᱽ ᱢᱮᱱᱟᱜ ᱠᱚᱣᱟ, ᱵᱟᱝ ᱫᱚ ᱟᱨᱟᱜ ᱠᱳᱴ ᱣᱟᱞᱟ ᱥᱤᱯᱟᱹᱦᱤ ᱢᱮᱱᱟᱜ ᱠᱚᱣᱟ, ᱢᱮᱱᱠᱷᱟᱱ ᱡᱩᱞᱢᱩ ᱫᱚ ᱞᱟᱦᱟ ᱛᱤᱱᱟᱹᱜ ᱛᱟᱦᱮᱸ ᱠᱟᱱᱟ, ᱱᱤᱛᱚᱜ ᱦᱚᱸ ᱤᱱᱟᱹᱜ ᱜᱮ ᱢᱮᱱᱟᱜᱼᱟ᱾ ᱱᱤᱭᱟᱹ ᱫᱚ ᱵᱟᱝ ᱵᱚᱫᱚᱞ ᱠᱟᱱᱟ, ᱠᱷᱟᱹᱞᱤ ᱟᱵᱚᱣᱟᱜ ᱨᱩᱯ ᱵᱚᱫᱚᱞ ᱠᱟᱱᱟ᱾ ᱱᱤᱛᱚᱜ ᱟᱵᱚᱣᱟᱜ ᱫᱟᱨᱮ ᱱᱟᱹᱲᱤ ᱠᱚᱫᱚ ᱵᱟᱠᱚ ᱡᱮᱨᱮᱫ ᱛᱟᱵᱚᱱ ᱠᱟᱱᱟ, ᱢᱮᱱᱠᱷᱟᱱ ᱟᱵᱚᱣᱟᱜ ᱠᱩᱠᱢᱩ ᱠᱚ ᱡᱮᱨᱮᱫ ᱛᱟᱵᱚᱱ ᱠᱟᱱᱟ᱾ ᱟᱵᱚᱣᱟᱜ ᱡᱩᱢᱤ ᱡᱟᱭᱜᱟ ᱠᱚ ᱨᱮᱡ ᱮᱫ ᱵᱚᱱᱟ, ᱟᱵᱚᱨᱮᱱ ᱵᱟᱹᱦᱩ ᱵᱤᱴᱤ ᱠᱚ ᱥᱟᱶ ᱱᱟᱦᱟᱪᱟᱨ ᱠᱚ ᱠᱟᱹᱢᱤᱭᱮᱫᱟ, ᱟᱨ ᱟᱵᱚᱣᱟᱜ ᱥᱟᱶᱛᱮ ᱯᱮᱦᱪᱟᱱ ᱦᱚᱸᱠᱚ ᱪᱟᱵᱟᱭᱮᱫ ᱠᱟᱱ ᱛᱟᱵᱚᱱᱟ᱾ ᱱᱤᱛᱚᱜ ᱦᱚᱸ ᱦᱩᱞ ᱨᱮᱭᱟᱜ ᱥᱮᱸᱜᱮᱞ ᱡᱩᱞᱩᱜ ᱠᱟᱱᱟ ᱟᱢ ᱵᱷᱤᱛᱨᱤ ᱨᱮ ᱟᱨ ᱤᱧ ᱵᱷᱤᱛᱨᱤ ᱨᱮ᱾ ᱢᱤᱫ ᱥᱚᱢᱚᱭ ᱛᱟᱦᱮᱸ ᱠᱟᱱᱟ ᱡᱚᱠᱷᱚᱱ ᱪᱤᱴᱷᱤ ᱥᱟᱠᱟᱢ ᱮᱠ ᱥᱚᱯᱛᱟ ᱵᱷᱤᱛᱨᱤ ᱨᱮ ᱛᱤᱭᱟᱹᱜ ᱮᱫ ᱠᱟᱱ ᱛᱟᱦᱮᱱᱟ, ᱢᱮᱱᱠᱷᱟᱱ ᱱᱤᱛᱚᱜ ᱢᱤᱫᱴᱮᱱ ᱢᱮᱥᱮᱡᱽ 1 ᱥᱮᱠᱮᱱᱰ ᱨᱮ ᱯᱩᱨᱟᱹ ᱫᱤᱥᱚᱢ ᱨᱮ ᱟᱹᱪᱩᱨᱚᱜ ᱠᱟᱱᱟ᱾ ᱜᱟᱛᱮ ᱠᱚ, ᱱᱤᱛᱚᱜ ᱵᱚᱱ ᱜᱟᱞᱢᱟᱨᱟᱣᱟ ᱵᱷᱟᱨᱚᱛ ᱫᱤᱥᱚᱢ ᱨᱮᱭᱟᱜ ᱥᱟᱯᱷᱟᱨ, ᱡᱟᱦᱟᱸ ᱫᱚ 1855 ᱠᱷᱚᱱᱟᱜ 2025 ᱫᱷᱟᱹᱵᱤᱡ ᱨᱮᱭᱟᱜ ᱢᱤᱫᱴᱮᱱ ᱚᱱᱠᱟᱱ ᱥᱟᱯᱷᱟᱨ, ᱡᱟᱦᱟᱸ ᱫᱚ ᱟᱹᱰᱤ ᱠᱚᱥᱴᱚ ᱠᱷᱚᱱᱟᱜ ᱡᱤᱛᱠᱟᱹᱨ ᱫᱷᱟᱹᱵᱤᱡ ᱨᱮᱭᱟᱜ, ᱰᱟᱝᱨᱟ ᱜᱟᱹᱰᱤ ᱠᱷᱚᱱᱟᱜ ᱵᱩᱞᱮᱴ ᱴᱨᱮᱱ, ᱨᱮᱰᱤᱭᱳ ᱠᱷᱚᱱᱟᱜ ᱨᱤᱞᱥ ᱵᱮᱱᱟᱣ ᱫᱷᱟᱹᱵᱤᱡ ᱨᱮᱭᱟᱜ᱾ 1955 ᱵᱷᱟᱨᱚᱛ ᱫᱤᱥᱚᱢ ᱟᱡᱟᱫ ᱠᱟᱛᱮ 70 ᱥᱟᱞ ᱜᱮ ᱦᱩᱭ ᱠᱟᱱ ᱛᱟᱦᱮᱱᱟ᱾ ᱵᱷᱟᱨᱚᱛ ᱫᱤᱥᱚᱢ ᱨᱮ ᱴᱮᱠᱱᱳᱞᱚᱡᱤ ᱵᱟᱝ ᱛᱟᱦᱮᱸ ᱠᱟᱱᱟ, ᱵᱟᱝ ᱫᱚ ᱥᱟᱫᱷᱚᱱ ᱛᱟᱦᱮᱸ ᱠᱟᱱᱟ᱾ ᱛᱚ ᱟᱢᱮᱢ ᱦᱩᱫᱤᱥ ᱫᱟᱲᱮᱭᱟᱜ ᱠᱟᱱᱟ ᱩᱱ ᱥᱚᱢᱚᱭ ᱵᱷᱟᱨᱚᱛ ᱫᱤᱥᱚᱢ ᱪᱮᱫ ᱞᱮᱠᱟ ᱛᱟᱦᱮᱸ ᱠᱟᱱᱟ? ᱟᱛᱳ ᱨᱮ ᱵᱤᱡᱽᱞᱤ ᱵᱟᱝ ᱛᱟᱦᱮᱸ ᱠᱟᱱᱟ, ᱟᱛᱳ ᱚᱲᱟᱜ ᱨᱮᱱ ᱦᱚᱲ ᱥᱠᱩᱞ ᱨᱮᱭᱟᱜ ᱫᱩᱣᱟᱹᱨ ᱵᱟᱠᱚ ᱧᱮᱞ ᱠᱟᱜ ᱛᱟᱦᱮᱱᱟ, ᱪᱤᱠᱟᱹ ᱠᱟᱛᱮ ᱯᱟᱲᱦᱟᱜ? ᱢᱤᱫᱴᱮᱱ ᱥᱟᱭᱠᱮᱞ ᱦᱟᱛᱟᱣ ᱞᱟᱹᱜᱤᱫ ᱥᱚᱪᱟᱣ ᱦᱩᱭᱩᱜ ᱠᱟᱱ ᱛᱟᱠᱚ ᱛᱟᱦᱮᱱᱟ᱾ ᱨᱮᱰᱤᱭᱳ ᱨᱮ ᱥᱮᱨᱮᱧ ᱟᱨ ᱟᱠᱟᱥᱵᱟᱱᱤ ᱨᱮᱭᱟᱜ ᱥᱚᱢᱟᱪᱟᱨ ᱟᱸᱡᱚᱢ ᱠᱟᱛᱮ ᱮᱱᱴᱟᱨᱴᱮᱱᱢᱮᱱᱴ ᱠᱚ ᱦᱟᱛᱟᱣᱮᱫ ᱠᱟᱱ ᱛᱟᱦᱮᱱᱟ᱾ ᱱᱟᱦᱮᱞ ᱛᱮᱠᱚ ᱥᱤᱭᱳᱜ ᱠᱟᱱ ᱛᱟᱦᱮᱱᱟ, ᱥᱟᱫᱷᱚᱱ ᱵᱟᱝ ᱛᱟᱦᱮᱸ ᱠᱟᱱᱟ᱾ ᱯᱚᱨᱤᱵᱟᱨ ᱠᱩᱥᱤ ᱛᱮᱠᱚ ᱛᱟᱦᱮᱱ ᱠᱟᱱ ᱛᱟᱦᱮᱱᱟ, ᱞᱟᱹᱴᱩ ᱥᱟᱯᱱᱟ ᱵᱟᱝ ᱛᱟᱦᱮᱸ ᱠᱟᱱᱟ᱾ ᱢᱮᱱᱠᱷᱟᱱ ᱚᱱᱟ ᱥᱚᱢᱚᱭ ᱨᱮᱜᱮ ᱠᱤᱪᱷᱩ ᱜᱟᱱ ᱦᱚᱲ ᱫᱚ ᱟᱹᱰᱤ ᱞᱟᱹᱴᱩ ᱞᱟᱹᱴᱩ ᱥᱟᱯᱱᱟ ᱠᱚ ᱧᱮᱞᱮᱫ ᱠᱟᱱ ᱛᱟᱦᱮᱱᱟ, ᱡᱟᱦᱟᱸ ᱫᱚ ᱵᱷᱟᱨᱚᱛ ᱫᱤᱥᱚᱢ ᱢᱤᱫᱴᱮᱱ ᱵᱮᱦᱛᱟᱨ ᱫᱤᱥᱚᱢ ᱵᱚᱱ ᱵᱮᱱᱟᱣᱟ, ᱡᱟᱦᱟᱸ ᱫᱚ ᱥᱟᱱᱟᱢ ᱦᱚᱲᱟᱜ ᱛᱤᱨᱮ ᱦᱩᱱᱟᱹᱨ, ᱥᱟᱱᱟᱢ ᱦᱚᱲᱟᱜ ᱚᱲᱟᱜ ᱨᱮ ᱵᱤᱡᱽᱞᱤ ᱵᱟᱹᱛᱤ ᱟᱨ ᱥᱟᱱᱟᱢ ᱦᱚᱲᱟᱜ ᱚᱲᱟᱜ ᱨᱮ ᱢᱤᱫᱴᱮᱱ ᱜᱤᱫᱽᱨᱟᱹᱣᱟᱜ ᱛᱤᱨᱮ ᱠᱤᱛᱟᱹᱵ᱾ 1980 ᱠᱷᱚᱱᱟᱜ 1990 ᱫᱷᱟᱹᱵᱤᱡ ᱵᱷᱟᱨᱚᱛ ᱫᱤᱥᱚᱢ ᱵᱟᱹᱭ ᱵᱟᱹᱭ ᱛᱮ ᱮᱵᱷᱮᱱᱚᱜ ᱫᱷᱩᱨᱟᱹᱣ ᱮᱱᱟ᱾ ᱴᱮᱞᱤᱵᱷᱤᱡᱚᱱ ᱦᱮᱡ ᱮᱱᱟ, ᱟᱛᱳ ᱚᱲᱟᱜ ᱨᱮ ᱵᱤᱡᱽᱞᱤ ᱦᱮᱡ ᱮᱱᱟ, ᱴᱨᱟᱠᱴᱟᱨ ᱛᱮ ᱠᱷᱮᱛ ᱨᱮ ᱫᱟᱹᱲ ᱫᱟᱹᱲ ᱟᱛᱮ ᱥᱤᱭᱮᱫᱟ, STD, PCO recharge ᱡᱟᱢᱟᱱᱟ ᱦᱮᱡ ᱮᱱᱟ᱾ ᱟᱨ ᱯᱷᱤᱨ 1991 ᱨᱮ ᱵᱷᱟᱨᱚᱛ ᱫᱤᱥᱚᱢ ᱨᱮᱱ ᱞᱟᱹᱜᱤᱫ ᱫᱩᱣᱟᱹᱨ ᱮ ᱡᱷᱤᱡ ᱠᱮᱫᱟ᱾ ᱱᱤᱛᱚᱜ ᱡᱟᱦᱟᱸ ᱞᱟᱹᱴᱩ ᱞᱟᱹᱴᱩ ᱵᱨᱟᱱᱰᱥ ᱯᱮ ᱧᱮᱞ ᱮᱫᱟ, ᱱᱤᱭᱟᱹ ᱫᱚ ᱵᱟᱹᱭ ᱵᱟᱹᱭ ᱛᱮ ᱦᱤᱡᱩᱜ ᱠᱚ ᱮᱦᱚᱵ ᱞᱮᱫᱟ᱾ ᱟᱨ ᱱᱤᱭᱟᱹ ᱜᱮ ᱚᱱᱟ ᱥᱚᱢᱚᱭ ᱛᱟᱦᱮᱸ ᱠᱟᱱᱟ ᱡᱚᱠᱷᱚᱱ ᱩᱱᱠᱩ ᱠᱚᱣᱟᱜ ᱧᱮᱞ ᱛᱮ ᱟᱯᱱᱟᱨ ᱨᱮᱱ ᱜᱚ ᱵᱟᱵᱟ ᱦᱚᱸᱠᱚ ᱢᱮᱱᱮᱫ ᱠᱟᱱ ᱛᱟᱦᱮᱱᱟ, "ᱵᱮᱴᱟ, ᱚᱞᱚᱜ ᱢᱮ, ᱯᱟᱲᱦᱟᱜ ᱢᱮ ᱟᱨ ᱞᱟᱹᱴᱩ ᱦᱚᱲ ᱵᱮᱱᱟᱜ ᱢᱮ᱾" ᱱᱤᱛᱚᱜ ᱵᱚᱱ ᱠᱟᱛᱷᱟᱭᱟ 2025 ᱨᱮᱭᱟᱜ᱾ ᱟᱛᱳ ᱟᱛᱳ ᱨᱮ ᱤᱱᱴᱟᱨᱱᱮᱴ ᱦᱮᱡ ᱮᱱᱟ, ᱯᱨᱚᱛᱮᱠ ᱜᱤᱫᱽᱨᱟᱹ ᱴᱷᱮᱱ ᱥᱢᱟᱨᱴᱯᱷᱳᱱ ᱢᱮᱱᱟᱜᱼᱟ, ᱯᱟᱲᱦᱟᱣ ᱚᱱᱞᱟᱭᱤᱱ ᱥᱤᱥᱴᱮᱢ ᱦᱮᱡ ᱮᱱᱟ, ᱯᱚᱭᱥᱟ ᱠᱩᱞ ᱪᱩᱴᱠᱤ ᱨᱮ ᱦᱩᱭᱩᱜ ᱠᱟᱱᱟ, ᱵᱩᱞᱮᱴ ᱴᱨᱮᱱ ᱦᱮᱡ ᱮᱱᱟ, ᱤᱥᱨᱳ ᱥᱤᱧ ᱪᱟᱸᱫᱚ ᱧᱤᱫᱟᱹ ᱪᱟᱸᱫᱚ ᱴᱷᱮᱱᱮ ᱪᱟᱞᱟᱣ ᱮᱱᱟ, ᱠᱩᱲᱤ ᱠᱳᱰᱤᱝ ᱠᱚ ᱛᱟᱦᱮᱱ ᱠᱟᱱᱟ ᱟᱨ ᱠᱚᱲᱟ ᱠᱤᱪᱮᱱ ᱨᱩᱢ ᱨᱮ ᱫᱟᱠᱟ ᱠᱚ ᱤᱥᱤᱱ ᱮᱫᱟ᱾ ᱭᱟᱱᱤ ᱱᱤᱛᱚᱜ ᱟᱢᱮᱢ ᱧᱮᱞ ᱞᱮᱠᱷᱟᱱ ᱟᱵᱚᱣᱟᱜ ᱡᱟᱦᱟᱸ ᱠᱩᱠᱢᱩ ᱢᱮᱱᱟᱜᱼᱟ, ᱚᱱᱟ ᱨᱮᱫᱚ ᱯᱷᱟᱹᱠᱲᱟᱹᱜ ᱞᱟᱜᱟᱣ ᱠᱟᱱᱟ᱾ ᱱᱤᱭᱟᱹ ᱜᱮ ᱠᱟᱯᱷᱤ ᱜᱮᱭᱟ? ᱪᱮᱫ ᱢᱳᱵᱟᱭᱤᱞ, ᱤᱱᱴᱟᱨᱱᱮᱴ, ᱞᱟᱹᱴᱩ ᱞᱟᱹᱴᱩ ᱵᱤᱞᱰᱤᱝ, ᱞᱟᱹᱴᱩ ᱞᱟᱹᱴᱩ ᱦᱟᱭᱣᱮ, ᱱᱤᱭᱟᱹ ᱠᱚ ᱜᱮ ᱛᱟᱨᱟᱠᱠᱤ ᱠᱚ ᱢᱮᱛᱟᱜᱼᱟ? ᱵᱟᱝ, ᱛᱟᱨᱟᱠᱠᱤ ᱫᱚ ᱱᱤᱭᱟᱹ ᱫᱚ ᱵᱟᱠᱚ ᱢᱮᱛᱟᱣᱟᱜᱼᱟ᱾ ᱛᱟᱨᱟᱠᱠᱤ ᱫᱚ ᱩᱱ ᱥᱚᱢᱚᱭ ᱠᱚ ᱢᱮᱛᱟᱣᱟᱜᱼᱟ ᱡᱚᱠᱷᱚᱱ ᱡᱟᱦᱟᱸᱭ ᱜᱤᱫᱽᱨᱟᱹ ᱨᱮᱸᱜᱮᱡ ᱛᱮ ᱡᱟᱹᱯᱤᱫ ᱫᱟ, ᱥᱟᱱᱟᱢ ᱵᱟᱹᱦᱩ ᱵᱤᱴᱤ ᱠᱚ ᱥᱩᱨᱚᱠᱪᱷᱤᱛ ᱠᱚ ᱛᱟᱦᱮᱱ ᱛᱟᱵᱚᱱᱟ, ᱥᱟᱱᱟᱢ ᱠᱤᱥᱟᱱ ᱢᱮᱦᱱᱚᱛ ᱨᱮᱭᱟᱜ ᱯᱩᱨᱟᱹ ᱫᱟᱢ ᱧᱟᱢ ᱫᱚᱨᱠᱟᱨ᱾ 2025 ᱨᱮ ᱵᱷᱟᱨᱚᱛ ᱫᱤᱥᱚᱢ ᱥᱟᱹᱨᱤ ᱜᱮ ᱟᱥᱞᱤ ᱨᱮ ᱠᱤᱥᱟᱹᱬ ᱵᱮᱱᱟᱣ ᱮᱱᱟ᱾ ᱛᱚ ᱥᱤᱨᱯ ᱢᱳᱵᱟᱭᱤᱞ ᱢᱚᱛᱚ ᱛᱮᱫᱚ ᱵᱟᱝ, ᱢᱳᱵᱟᱭᱤᱞ ᱞᱮᱠᱟᱜᱮ ᱟᱢᱟᱜ ᱫᱤᱢᱟᱜᱽ ᱦᱚᱸ ᱥᱢᱟᱨᱴ ᱵᱮᱱᱟᱣ ᱫᱚᱨᱠᱟᱨ᱾ ᱱᱤᱛᱚᱜ ᱥᱟᱣᱟᱞ ᱱᱤᱭᱟᱹ ᱠᱟᱱᱟ ᱠᱤ ᱫᱤᱥᱚᱢ ᱛᱤᱱᱟᱹᱜ ᱵᱚᱫᱚᱞ ᱮᱱᱟ, ᱟᱨ ᱚᱱᱟ ᱠᱷᱚᱱ ᱦᱚᱸ ᱤᱢᱯᱚᱨᱴᱮᱱᱴ ᱥᱟᱣᱟᱞ ᱱᱤᱭᱟᱹ ᱠᱟᱱᱟ ᱠᱤ ᱵᱚᱞᱮ ᱫᱤᱥᱚᱢ ᱢᱟᱛᱚ ᱵᱚᱫᱚᱞ ᱮᱱ, ᱢᱮᱱᱠᱷᱟᱱ ᱟᱢ ᱛᱤᱱᱟᱹᱜ ᱮᱢ ᱵᱚᱫᱚᱞ ᱟᱠᱟᱱᱟ? ᱪᱮᱫ ᱨᱚᱡᱮ ᱦᱤᱞᱳᱜ ᱵᱮᱦᱛᱚᱨ ᱵᱮᱱᱟᱜ ᱨᱮᱭᱟᱜ ᱮᱢ ᱠᱳᱥᱤᱥ ᱫᱟ? ᱪᱮᱫ ᱟᱢ ᱟᱛᱳ ᱚᱲᱟᱜ ᱨᱮᱱ ᱞᱟᱹᱜᱤᱫ ᱡᱟᱦᱟᱱᱟᱜ ᱮᱢ ᱪᱤᱠᱟᱣ ᱠᱟᱫᱟ? ᱪᱮᱫ ᱟᱢ ᱨᱮᱱ ᱜᱚ ᱵᱟᱵᱟ ᱥᱟᱯᱱᱟᱢ ᱯᱩᱨᱟᱹᱣᱮᱫ ᱠᱟᱱ ᱛᱟᱠᱚᱣᱟ? ᱟᱨ ᱡᱩᱫᱤᱢ ᱯᱩᱨᱟᱹᱣᱮᱫ ᱠᱟᱱ ᱛᱟᱠᱚᱣᱟ, ᱛᱚ ᱟᱢ ᱠᱚᱢᱮᱱᱴ ᱢᱮ ᱠᱤ ᱤᱧ 2025 ᱨᱮᱱ ᱥᱟᱹᱦᱤ ᱱᱟᱜᱚᱨᱤᱠ ᱠᱟᱹᱱᱟᱹᱧ, ᱢᱮᱦᱱᱚᱛᱤ ᱱᱟᱜᱚᱨᱤᱠ ᱠᱟᱹᱱᱟᱹᱧ, ᱟᱨ ᱤᱧ ᱜᱚ ᱵᱟᱵᱟᱣᱟᱜ ᱥᱟᱯᱱᱟᱧ ᱯᱩᱨᱟᱹᱣᱮᱫ ᱠᱟᱱ ᱛᱟᱠᱚᱣᱟ᱾ ᱟᱨ ᱚᱱᱟ ᱠᱷᱚᱡ ᱟᱢ ᱵᱷᱟᱨᱚᱛ ᱫᱤᱥᱚᱢ ᱪᱮᱫ ᱞᱮᱠᱟᱢ ᱢᱚᱡᱽ ᱫᱟᱲᱮᱭᱟᱜᱼᱟ? 1955 ᱨᱮ ᱥᱟᱯᱱᱟ ᱠᱚ ᱧᱮᱞ ᱞᱮᱫᱟ, ᱢᱮᱱᱠᱷᱟᱱ 2025 ᱨᱮ ᱟᱢ ᱯᱩᱨᱟᱹᱣ ᱦᱩᱭᱩᱜ ᱛᱟᱢᱟ᱾ ᱟᱨ ᱫᱤᱥᱟᱹ ᱫᱚᱦᱚᱭ ᱢᱮ, ᱫᱤᱥᱚᱢ ᱵᱚᱫᱚᱞᱚᱜ ᱠᱟᱱᱟ᱾ ᱱᱤᱛᱚᱜ ᱫᱚ ᱟᱢᱟᱜ ᱯᱟᱹᱨᱤ ᱠᱟᱱᱟ ᱟᱢ ᱵᱚᱫᱚᱞᱚᱜ ᱨᱮᱭᱟᱜ᱾ ᱪᱮᱫᱟᱜ ᱥᱮ ᱡᱚᱠᱷᱚᱱ ᱟᱢᱮᱢ ᱵᱚᱫᱚᱞᱚᱜᱼᱟ, ᱛᱚᱵᱮ ᱭᱟᱱᱮ ᱜᱮ ᱟᱛᱳ ᱨᱮᱱ ᱦᱚᱲ ᱫᱚᱠᱚ ᱵᱚᱫᱚᱞᱚᱜᱼᱟ᱾ ᱟᱨ ᱯᱩᱨᱟᱹ ᱟᱛᱳ ᱨᱮᱱ ᱦᱚᱲ ᱠᱚ ᱵᱚᱫᱚᱞ ᱞᱮᱱᱠᱷᱟᱡ ᱫᱤᱥᱚᱢ ᱨᱮᱱ ᱦᱚᱲ ᱠᱚ ᱵᱚᱫᱚᱞᱚᱜᱼᱟ᱾ ᱟᱨ ᱯᱩᱨᱟᱹ ᱫᱤᱥᱚᱢ ᱨᱮᱱ ᱦᱚᱲ ᱠᱚ ᱵᱚᱫᱚᱞ ᱞᱮᱱᱠᱷᱟᱡ ᱯᱩᱨᱟᱹ ᱵᱷᱟᱨᱚᱛ ᱫᱤᱥᱚᱢ ᱵᱚᱫᱚᱞᱚᱜᱼᱟ᱾ ᱛᱚᱵᱮ ᱜᱮ ᱵᱮᱱᱟᱜ ᱛᱟᱵᱚᱱᱟ ᱟᱵᱚ ᱵᱷᱟᱨᱚᱛ ᱫᱤᱥᱚᱢ ᱢᱤᱫᱴᱮᱱ ᱵᱤᱠᱥᱤᱛ ᱵᱷᱟᱨᱚᱛ᱾ ᱦᱩᱞ ᱫᱚ ᱪᱮᱫ ᱯᱚᱨᱚᱵᱽ ᱫᱚ ᱵᱟᱝ ᱠᱟᱱᱟ᱾ ᱦᱩᱞ ᱫᱚ ᱢᱤᱫᱴᱮᱱ ᱡᱣᱟᱞᱟ ᱠᱟᱱᱟ, ᱡᱟᱦᱟᱸ ᱫᱚ ᱦᱟᱨ ᱵᱚᱪᱷᱚᱨ ᱨᱮᱫᱚ ᱵᱟᱝ, ᱦᱟᱨ ᱥᱟᱦᱮᱫ ᱨᱮ ᱟᱸᱡᱚᱢᱚᱜ ᱛᱟᱦᱮᱱᱟ᱾ ᱦᱩᱞ ᱫᱚ ᱵᱟᱭ ᱜᱚᱡ ᱠᱟᱱᱟ ᱟᱨ ᱵᱟᱝ ᱜᱚᱡᱚᱜᱼᱟ᱾ ᱛᱚ ᱛᱮᱦᱮᱧᱟᱜ ᱵᱷᱤᱰᱤᱭᱳ ᱨᱮᱫᱚ ᱱᱤᱭᱟᱹ ᱠᱚᱜᱮ ᱛᱟᱦᱮᱸ ᱠᱟᱱ ᱛᱟᱵᱚᱱᱟ᱾ ᱟᱨ ᱡᱟᱦᱟᱸᱭ ᱠᱚ ᱡᱩᱫᱤ ᱯᱮ ᱠᱩᱥᱤᱭᱟᱜ ᱛᱟᱵᱚᱱ ᱠᱷᱟᱡ, ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱟᱨ ᱡᱟᱫᱟ ᱥᱮ ᱡᱟᱫᱟ ᱥᱮᱭᱟᱨ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱮᱫᱟ᱾ ᱢᱟ ᱮᱱᱠᱷᱟᱱ ᱦᱤᱨᱞᱟᱹ ᱢᱟᱨᱟᱝ ᱵᱩᱨᱩ ᱦᱩᱞ ᱡᱚᱦᱟᱨ᱾